ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱥᱮᱴᱮᱨ ᱦᱩᱭ ᱟᱠᱟᱱᱟ ᱢᱤᱫ ᱡᱟᱭᱜᱟ, ᱟᱨ ᱚᱠᱟ ᱡᱟᱭᱜᱟ ᱦᱟᱸᱜ ᱞᱮ ᱥᱮᱴᱮᱨ ᱟᱠᱟᱱᱟ ᱚᱱᱟ ᱠᱚᱧ ᱧᱮᱞ ᱦᱚᱪᱚ ᱯᱮ ᱛᱟᱵᱚᱱᱟ᱾ ᱚᱱᱟ ᱠᱚ ᱦᱟᱸᱜ ᱵᱚᱱ ᱵᱟᱲᱟᱭ ᱫᱟᱲᱮᱭᱟᱜᱼᱟ, ᱞᱟᱹᱭ ᱟᱯᱮ ᱛᱟᱵᱚᱱᱟᱹᱧ᱾ ᱢᱮᱱᱠᱷᱟᱱ ᱤᱱᱟᱹ ᱢᱟᱲᱟᱝ ᱨᱮ ᱠᱟᱹᱴᱤᱡ ᱵᱤᱴᱤ ᱛᱤᱠᱤᱱ ᱥᱟᱞᱟᱜ ᱵᱚᱱ ᱧᱮᱯᱮᱞ ᱧᱚᱜᱚᱜᱼᱟ᱾ ᱵᱤᱴᱤ ᱛᱤᱠᱤᱱ ᱚᱠᱟᱭᱮᱱᱟ? ᱮ ᱜᱚ, ᱚᱠᱟᱭᱮᱱᱟ ᱵᱤᱱ? ᱚᱠᱟᱭᱮᱱᱟ ᱵᱤᱱ? ᱱᱩᱠᱤᱱ ᱫᱚ ᱛᱤᱱ ᱨᱮ ᱛᱟᱨ ᱦᱟᱱᱛᱮ ᱠᱤᱱ ᱩᱴᱷᱟᱹᱣ ᱠᱟᱜ ᱢᱮᱭᱟ᱾ ᱥᱟᱱᱟᱢ ᱠᱚ ᱦᱟᱯᱮ ᱱᱟᱥᱮᱱᱟᱜ ᱵᱤᱴᱤ ᱛᱤᱠᱤᱱ ᱴᱷᱮᱱ ᱵᱚᱱ ᱥᱮᱱᱚᱜᱼᱟ᱾ ᱱᱩᱠᱤᱱ ᱱᱚᱸᱰᱮ ᱠᱤᱱ ᱫᱩᱲᱩᱵ ᱞᱮᱱᱟ, ᱤᱧ ᱱᱚᱸᱰᱮ ᱜᱟᱹᱰᱤ ᱛᱤᱸᱜᱩ ᱠᱚᱭᱚᱜ ᱵᱟᱲᱟ ᱛᱮᱜᱮ ᱱᱩᱠᱤᱱ ᱫᱚᱠᱤᱱ ᱫᱟᱹᱲ ᱠᱟᱜᱼᱟ ᱦᱟᱱᱛᱮ᱾ ᱵᱟᱯᱟ, ᱱᱩᱠᱤᱱ ᱵᱟᱹᱠᱤᱱ ᱧᱮᱞ ᱠᱟᱣᱱᱟ ᱱᱚᱣᱟ ᱡᱟᱭᱜᱟ, ᱛᱤᱱ ᱨᱮ ᱪᱚᱝ ᱠᱤᱱ ᱥᱮᱴᱮᱨ ᱟᱠᱟᱱᱟ ᱦᱟᱱᱮ ᱩᱱᱟᱹᱜ ᱥᱟᱺᱜᱤᱧ᱾ ᱦᱟᱯᱮ ᱚᱸᱰᱮ ᱵᱚᱱ ᱥᱮᱱᱚᱜᱼᱟ, ᱩᱱᱠᱤᱱ ᱵᱚᱱ ᱠᱩᱞᱤ ᱧᱚᱜ ᱠᱤᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱱᱤᱛᱚᱜ ᱵᱤᱴᱤ ᱛᱤᱠᱤᱱ ᱴᱷᱮᱱ ᱵᱚᱱ ᱥᱮᱱᱚᱜ ᱠᱟᱱᱟ᱾ ᱩᱱᱠᱤᱱ ᱦᱟᱱᱠᱤᱱ ᱟᱹᱰᱤ ᱥᱟᱺᱜᱤᱧ ᱠᱤᱱ ᱪᱟᱞᱟᱣ ᱠᱟᱱᱟ᱾ ᱟᱞᱚᱵᱤᱱ ᱫᱟᱹᱲᱟ, ᱚᱠᱟᱛᱮ ᱵᱤᱱ ᱫᱟᱹᱲᱮᱜᱼᱟ? ᱱᱚᱰᱮ ᱤᱧ ᱜᱮᱵᱤᱱ ᱦᱚᱨᱚᱵᱚᱨᱚ ᱪᱟᱵᱟ ᱠᱤᱫᱤᱧᱟ᱾ ᱦᱟᱯᱮ ᱥᱮ ᱦᱟᱯᱮ, ᱱᱩᱠᱤᱱ ᱚᱠᱟ ᱛᱮᱠᱤᱱ ᱫᱟᱹᱲᱮᱜᱼᱟ? ᱱᱩᱠᱤᱱ ᱴᱷᱤᱠ ᱵᱤᱱ ᱫᱟᱹᱲᱮᱜᱼᱟ᱾ ᱪᱮᱫ ᱦᱟᱸᱜ ᱱᱚᱰᱮ ᱪᱮᱫ ᱵᱤᱱ ᱧᱟᱢᱮᱜᱼᱟ ᱱᱟᱝ? ᱮ ᱜᱚ, ᱱᱚᱣᱟ ᱵᱟᱦᱨᱮ ᱫᱤᱥᱚᱢ ᱵᱚ ᱦᱮᱡ ᱟᱠᱟᱱᱟ ᱵᱟ? ᱵᱟᱦᱨᱮ ᱫᱤᱥᱚᱢ? ᱦᱳᱭ, ᱦᱳᱭ᱾ ᱱᱚᱣᱟ ᱫᱚ ᱵᱟᱦᱨᱮ ᱫᱤᱥᱚᱢ ᱠᱟᱱᱟ? ᱦᱳᱭ, ᱟᱹᱰᱤ ᱪᱮᱦᱨᱟ ᱡᱟᱭᱜᱟ ᱧᱮᱞᱚᱜ ᱠᱟᱱ ᱫᱚ᱾ ᱵᱟᱦᱨᱮ ᱫᱤᱥᱚᱢ ᱦᱚᱸ ᱚᱱᱮ ᱯᱷᱤᱞᱢ ᱠᱚᱨᱮᱢ ᱧᱮᱞ ᱠᱟᱜ ᱫᱚ, ᱚᱱᱟ ᱧᱮᱞ ᱛᱮᱢ ᱞᱟᱹᱭᱮᱜᱼᱟ᱾ ᱟᱨ ᱵᱟ ᱪᱮᱛᱟ? ᱯᱷᱤᱞᱢ ᱠᱚᱨᱮ ᱫᱚ ᱚᱱᱟ ᱫᱚ ᱵᱟᱦᱨᱮ ᱫᱤᱥᱚᱢ ᱨᱮ ᱢᱮᱱᱟᱜᱼᱟ, ᱢᱮᱱᱠᱷᱟᱱ ᱱᱮᱛᱟᱨ ᱫᱚ ᱟᱵᱚ ᱱᱚᱣᱟ ᱟᱹᱰᱤᱭᱟᱹ ᱨᱮᱦᱚᱸ, ᱟᱹᱰᱤᱭᱟᱹ ᱫᱚ ᱵᱟᱝ, ᱤᱱᱰᱤᱭᱟ ᱨᱮᱦᱚᱸ ᱢᱮᱱᱟᱜᱼᱟ, ᱵᱩᱡᱷᱟᱹᱣ ᱥᱮ? ᱟᱪᱪᱷᱟ᱾ ᱱᱮᱛᱟᱨ ᱫᱚ ᱟᱵᱚ ᱤᱱᱰᱤᱭᱟ ᱨᱮᱦᱚᱸ ᱢᱮᱱᱟᱜ ᱠᱟᱜᱼᱟ ᱱᱚᱝᱠᱟᱱ ᱡᱟᱭᱜᱟ ᱫᱚ, ᱠᱮᱱᱟᱞ ᱠᱟᱱᱟ, ᱵᱩᱡᱷᱟᱹᱣ? ᱚ, ᱠᱮᱱᱟᱞ᱾ ᱠᱮᱱᱟᱞ ᱠᱟᱱᱟ, ᱟᱵᱚ ᱥᱮᱫ ᱨᱮᱫᱚ ᱵᱟᱹᱱᱩᱜ ᱛᱮ ᱵᱟᱢ ᱧᱮᱞ ᱠᱟᱣᱱᱟ, ᱱᱚᱣᱟ ᱫᱚ ᱠᱮᱱᱟᱞ, ᱱᱚᱣᱟ ᱛᱮᱫᱚ ᱫᱟᱜ ᱥᱮᱱᱚᱜᱼᱟ, ᱱᱤᱛᱚᱜ ᱫᱟᱜ ᱵᱟᱹᱱᱩᱜ ᱛᱮᱥᱮ᱾ ᱚᱦᱚ, ᱵᱟᱠᱷᱟᱱ ᱫᱚᱞᱤᱧ ᱟᱹᱛᱩ ᱪᱟᱞᱟᱣ ᱠᱚᱜᱼᱟ ᱛᱚ᱾ ᱟᱹᱛᱩ ᱪᱟᱞᱟᱣ ᱫᱤᱱ ᱜᱮ ᱫᱟᱜ ᱫᱚᱠᱚ ᱟᱲᱟᱜᱮᱜᱼᱟ, ᱱᱚᱜᱼᱚᱭ ᱵᱟᱢ ᱧᱮᱞᱮᱜᱼᱟ, ᱚᱫᱟ ᱜᱮᱭᱟ᱾ ᱟᱨ ᱠᱟᱹᱡ ᱠᱷᱟᱱ ᱜᱮᱠᱚ ᱟᱲᱟᱜᱟ᱾ ᱟᱢ ᱫᱚ ᱵᱤᱴᱤ ᱟᱬᱜᱚ ᱟᱠᱟᱱ ᱛᱮ ᱱᱚᱝᱠᱟ ᱛᱮ ᱫᱟᱹᱲᱮᱢ ᱪᱷᱩᱴᱟᱹᱣ ᱟᱠᱟᱱᱟ ᱵᱟ? ᱦᱟᱱᱮ ᱞᱤᱧ ᱪᱤᱠᱤᱡ ᱮᱱᱟ, ᱢᱟ ᱨᱟᱠᱟᱵ ᱢᱮ, ᱨᱟᱠᱟᱵ ᱢᱮ, ᱨᱟᱠᱟᱵ ᱢᱮ᱾ ᱢᱟ᱾ ᱚᱱᱠᱟ ᱛᱮᱫᱚ ᱵᱟᱝᱟ, ᱜᱩᱲᱫᱟᱹᱜ ᱟᱹᱵᱤᱱ ᱦᱟᱸᱜ᱾ ᱟᱫᱚ ᱚᱠᱟ ᱞᱮᱠᱟ? ᱵᱤᱴᱤ ᱢᱟᱲᱟᱝ ᱨᱟᱠᱟᱵ ᱮᱢ, ᱫᱮ, ᱫᱮ, ᱫᱮ᱾ ᱵᱟᱝᱟ, ᱵᱟᱝᱟ, ᱫᱮ, ᱫᱮ, ᱥᱟᱵᱚᱜ᱾ ᱟᱞᱚᱢ, ᱟᱞᱚᱢ ᱟᱲᱟᱜᱟ, ᱦᱮᱸ? ᱦᱟᱯᱮ, ᱡᱳᱨ ᱧᱚᱜ ᱛᱮ᱾ ᱦᱟᱯᱮ, ᱱᱚᱝᱠᱟ, ᱱᱚᱝᱠᱟ ᱛᱮ ᱥᱟᱵ ᱢᱮ, ᱱᱚᱝᱠᱟ, ᱦᱮᱸ᱾ ᱮ ᱵᱟᱵᱟ, ᱟᱹᱞᱤᱧ ᱫᱚᱞᱤᱧ ᱞᱟᱹᱭᱟ ᱪᱮ ᱚᱱᱟ ᱫᱚ ᱦᱚᱨ ᱠᱟᱱᱟ᱾ ᱦᱚᱨ ᱠᱟᱱᱟ, ᱵᱟᱹᱠᱤᱱ ᱴᱷᱤᱠᱟᱹ ᱫᱟᱲᱮᱭᱟᱜ ᱠᱟᱱᱟ᱾ ᱱᱩᱠᱤᱱ ᱯᱮ ᱧᱮᱞᱮᱫ ᱠᱤᱱᱟ, ᱱᱩᱠᱤᱱ ᱫᱚᱠᱤᱱ ᱵᱩᱡᱷᱟᱹᱣᱮᱫᱼᱟ ᱱᱚᱣᱟ ᱫᱚ ᱵᱟᱦᱨᱮ ᱫᱤᱥᱚᱢ ᱠᱤᱱ ᱦᱮᱡ ᱟᱠᱟᱱᱟ᱾ ᱱᱚᱰᱮ ᱠᱤᱱ ᱦᱮᱡ ᱟᱠᱟᱱ ᱛᱮ ᱜᱚᱴᱟ ᱠᱤᱱ ᱫᱟᱹᱲ ᱵᱟᱲᱟᱭᱮᱫᱼᱟ᱾ ᱛᱚ ᱥᱟᱱᱟᱢ ᱠᱚ ᱱᱚᱜᱼᱚᱭ ᱯᱮ ᱧᱮᱞ ᱠᱮᱫ ᱛᱟᱵᱚᱱᱟ, ᱱᱚᱣᱟ ᱢᱤᱫᱴᱟᱝ ᱟᱹᱰᱤ ᱵᱷᱟᱹᱜᱤ ᱞᱳᱠᱮᱥᱚᱱ ᱠᱟᱱᱟ᱾ ᱱᱤᱭᱟᱹ ᱛᱟᱭᱚᱢ ᱟᱨᱦᱚᱸ ᱢᱮᱱᱟᱜᱼᱟ, ᱱᱚᱣᱟ ᱠᱮᱱᱟᱞ ᱚᱠᱟ ᱠᱷᱚᱡ ᱦᱮᱡ ᱟᱠᱟᱱᱟ, ᱚᱸᱰᱮ ᱵᱚᱱ ᱥᱮᱱᱚᱜᱼᱟ᱾ ᱚᱱᱟ ᱟᱨᱦᱚᱸ ᱦᱮᱡ ᱠᱟᱱᱟ? ᱦᱮᱸ? ᱟᱨᱦᱚᱸ ᱦᱮᱡ ᱠᱟᱱᱟ? ᱦᱳᱭ, ᱦᱟᱱᱛᱮ ᱵᱚᱱ ᱥᱮᱱᱚᱜᱼᱟ, ᱚᱱᱛᱮ ᱨᱮ ᱦᱟᱸᱜ ᱟᱨᱦᱚᱸ ᱵᱷᱟᱹᱜᱤᱭᱟᱜ ᱦᱮᱱᱟᱜᱼᱟ᱾ ᱦᱳᱭ, ᱪᱚᱞᱚ᱾ ᱴᱷᱤᱠ ᱜᱮᱭᱟ, ᱛᱚᱵᱮ ᱚᱱᱛᱮ ᱵᱚᱱ ᱥᱮᱱᱚᱜᱼᱟ ᱥᱮ ᱪᱮᱫ? ᱦᱳᱭ᱾ ᱚᱠᱟ ᱡᱟᱭᱜᱟ ᱵᱚᱱ ᱦᱮᱡ ᱟᱠᱟᱱᱟ ᱢᱟᱥᱮ ᱞᱟᱹᱭ ᱢᱮ? ᱟᱢᱮᱨᱤᱠᱟ᱾ ᱟᱢᱮᱨᱤᱠᱟ, ᱟᱨᱦᱚᱸ ᱟᱢᱮᱨᱤᱠᱟ, ᱵᱟᱦᱨᱮ ᱫᱤᱥᱚᱢ ᱢᱮᱱ ᱫᱚ ᱟᱢᱮᱨᱤᱠᱟ ᱜᱮᱭ ᱵᱩᱡᱷᱟᱹᱣᱮᱫᱼᱟᱭ᱾ ᱟᱢᱮᱨᱤᱠᱟ ᱠᱚᱫᱚ ᱵᱟᱝ ᱠᱟᱱᱟ ᱱᱚᱣᱟ ᱫᱚ, ᱟᱵᱚ ᱫᱤᱥᱚᱢ ᱨᱮᱱᱟᱜ ᱠᱟᱱ ᱫᱚᱧ ᱞᱟᱹᱭ ᱠᱮᱫ ᱫᱚ᱾ ᱟᱵᱚ ᱫᱤᱥᱚᱢ ᱨᱮᱱᱟᱜ ᱪᱮᱫ ᱡᱟᱭᱜᱟ? ᱚᱠᱟ ᱞᱮᱠᱟᱭ ᱠᱚᱭᱚᱜ ᱠᱟᱜᱼᱟᱭ ᱵᱤᱴᱤ ᱨᱟᱹᱜᱤ ᱛᱮ, ᱩᱱᱤ ᱵᱟᱭ ᱴᱷᱤᱠᱟᱹ ᱫᱟᱲᱮᱭᱟᱜ ᱠᱟᱱᱟᱭ᱾ ᱟᱹᱞᱤᱧ ᱞᱤᱧ ᱞᱟᱹᱭᱮᱫᱼᱟ ᱵᱟᱦᱨᱮ ᱫᱤᱥᱚᱢ ᱦᱮᱡ ᱠᱟᱱᱟ, ᱟᱢ ᱵᱟᱢ ᱯᱟᱹᱛᱭᱟᱹᱜ ᱠᱟᱱᱟ, ᱚᱱᱟᱛᱮ ᱨᱟᱹᱜᱤᱜ ᱠᱟᱱᱟᱭ᱾ ᱵᱟᱝᱟ, ᱵᱟᱝᱟ᱾ ᱟᱞᱚᱢ ᱨᱟᱹᱜᱤ, ᱟᱞᱚᱢ ᱨᱟᱹᱜᱤ᱾ ᱟᱨ ᱢᱤᱫ ᱴᱷᱮᱱ ᱵᱚᱱ ᱥᱮᱱᱚᱜᱼᱟ, ᱦᱮᱸ? ᱦᱮᱸ, ᱴᱷᱤᱠ ᱜᱮᱭᱟ, ᱦᱮᱸ? ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱠᱮᱱᱟᱞ ᱨᱮᱱᱟᱜ ᱱᱚᱜᱼᱚᱭ ᱱᱚᱰᱮ ᱢᱤᱫ ᱞᱚᱠ ᱥᱤᱥᱴᱮᱢ ᱠᱚ ᱵᱮᱱᱟᱣ ᱠᱟᱜᱼᱟ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ᱾ ᱮ ᱜᱚ, ᱱᱚᱜᱼᱚᱭ ᱧᱮᱞ ᱢᱮ, ᱛᱤᱱ ᱪᱚᱨᱚᱠ ᱧᱮᱞᱚᱜ ᱠᱟᱱᱟ᱾ ᱱᱚᱜᱼᱚᱭ, ᱦᱟᱯᱮ, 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 ᱛᱤᱸᱜᱩᱱ ᱵᱤᱱ, ᱛᱤᱸᱜᱩᱱ ᱵᱤᱱ᱾ ᱱᱚᱜᱼᱚᱭ ᱱᱚᱣᱟ ᱡᱟᱭᱜᱟ ᱫᱚ ᱪᱮᱫ ᱠᱷᱟᱹᱛᱤᱨ ᱤᱧ ᱟᱹᱜᱩ ᱠᱮᱫ ᱢᱮᱭᱟ? ᱱᱚᱜᱼᱚᱭ ᱱᱚᱰᱮ ᱢᱤᱫ ᱟᱞᱵᱚᱢ ᱥᱩᱴᱤᱝ ᱦᱩᱭ ᱞᱮᱱᱟ, ᱵᱩᱡᱷᱟᱹᱣ? ᱦᱚᱸ, ᱢᱤᱫᱴᱟᱝ ᱟᱞᱵᱚᱢ, ᱚᱱᱟ ᱫᱚ ᱦᱩᱭᱩᱜ ᱠᱟᱱᱟ ᱵᱟᱡᱟᱨ ᱫᱤᱥᱚᱢ ᱥᱟᱸᱜᱟᱛ ᱠᱩᱲᱤ᱾ ᱟᱪᱪᱷᱟ᱾ ᱢᱟᱢᱟ ᱦᱤᱨᱳᱭᱤᱱ ᱥᱟᱞᱟᱜ ᱤᱧ ᱟᱨ ᱢᱟᱢᱟ ᱛᱟᱹᱞᱤᱧ ᱰᱩᱭᱮᱴ ᱰᱮᱱᱥ ᱦᱩᱭ ᱞᱮᱱᱟ ᱱᱚᱣᱟ ᱪᱮᱛᱟᱱ ᱨᱮ᱾ ᱱᱚᱰᱮ ᱞᱤᱧ ᱵᱮᱱᱟᱣ ᱞᱮᱫᱼᱟ᱾ ᱛᱚ ᱚᱱᱟ ᱪᱮᱛᱟᱱ ᱨᱮᱦᱚᱸ ᱫᱮᱡ ᱜᱟᱱᱚᱜᱼᱟ, ᱟᱹᱰᱤ ᱵᱮᱥ᱾ ᱦᱮᱸ᱾ ᱵᱤᱴᱤ, ᱠᱚᱭᱚᱜ ᱢᱮ ᱛᱤᱱᱟᱹᱜ ᱪᱚᱨᱚᱠ ᱡᱟᱭᱜᱟ᱾ ᱠᱚᱭᱚᱜ ᱢᱮ ᱜᱚ, ᱦᱟᱯᱚ ᱜᱤᱫᱟᱹ᱾ ᱥᱮᱱᱚᱜ ᱟᱵᱚᱱ ᱪᱮᱛᱟᱱ? ᱦᱮᱸ, ᱪᱚᱞᱚ᱾ ᱪᱚᱞᱚ, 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 ᱪᱚᱞᱚ᱾ ᱧᱮᱞ ᱫᱟᱲᱮᱭᱟᱜ ᱠᱟᱱ ᱛᱟᱵᱚᱱᱟᱯᱮ, ᱪᱮᱛᱟᱱ ᱠᱤᱱ ᱫᱮᱡ ᱮᱱᱟ᱾ ᱟᱨ ᱤᱧ ᱦᱚᱸ ᱪᱮᱛᱟᱱᱤᱧ ᱫᱮᱡᱚᱜᱼᱟ᱾ ᱤᱱᱟᱹ ᱛᱟᱭᱚᱢ ᱦᱟᱸᱜ ᱦᱟᱱᱛᱮ ᱠᱷᱚᱡ ᱦᱟᱸᱜ ᱠᱮᱱᱟᱞ ᱵᱚᱱ ᱧᱮᱞᱟ ᱚᱠᱟ ᱞᱮᱠᱟ ᱧᱮᱞᱚᱜ ᱠᱟᱱᱟ᱾ ᱥᱟᱱᱟᱢ ᱠᱚ ᱱᱚᱜᱼᱚᱭ ᱢᱮᱲᱦᱮᱫ ᱨᱮᱱᱟᱜ ᱥᱤᱲᱤ ᱠᱚ ᱵᱮᱱᱟᱣ ᱠᱟᱜᱼᱟ ᱱᱚᱰᱮ᱾ ᱟᱨ ᱪᱮᱛᱟᱱ ᱠᱷᱚᱡ ᱫᱚ ᱟᱹᱰᱤ ᱵᱷᱟᱹᱜᱤ ᱞᱳᱠᱮᱥᱚᱱ ᱧᱮᱞᱚᱜ ᱠᱟᱱᱟ᱾ ᱵᱟᱵᱟᱨᱮ᱾ ᱱᱚᱰᱮ ᱫᱚ ᱯᱩᱨᱟᱹ ᱞᱚᱠ ᱥᱤᱥᱴᱮᱢ, ᱱᱚᱰᱮ ᱫᱚ ᱯᱩᱨᱟᱹ ᱫᱟᱜ ᱟᱠᱚᱴᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱦᱮᱸ, ᱟᱨ ᱱᱚᱜᱼᱚᱭ ᱟᱹᱰᱤ ᱵᱷᱟᱹᱜᱤ ᱧᱮᱞᱚᱜ ᱠᱟᱱᱟ ᱱᱚᱣᱟ ᱞᱳᱠᱮᱥᱚᱱ᱾ ᱟᱨ ᱱᱚᱜᱼᱚᱭ ᱱᱚᱰᱮ ᱥᱩᱨ ᱨᱮ ᱢᱤᱫ ᱞᱚᱠ ᱥᱤᱥᱴᱮᱢ ᱢᱮᱱᱟᱜᱼᱟ, ᱚᱱᱟ ᱫᱚ ᱦᱟᱱᱛᱮ ᱪᱟᱞᱟᱜ ᱠᱟᱱᱟ, ᱚᱱᱟ ᱦᱩᱰᱤᱧ ᱠᱮᱱᱟᱞ ᱛᱮ᱾ ᱡᱟᱦᱟᱸ ᱮᱱᱟᱝ ᱵᱚᱱ ᱧᱮᱞ ᱠᱮᱜᱼᱟ, ᱚᱱᱟ ᱦᱩᱰᱤᱧ ᱠᱮᱱᱟᱞ ᱛᱮᱫᱚ ᱱᱚᱜᱼᱚᱭ ᱱᱚᱛᱮ ᱠᱷᱚᱡ ᱫᱟᱜ ᱥᱮᱱᱚᱜ ᱠᱟᱱᱟ, ᱱᱚᱜᱼᱚᱭ ᱱᱚᱛᱮ ᱠᱷᱚᱡ᱾ ᱟᱨ ᱱᱚᱰᱮ ᱠᱷᱚᱡ ᱜᱮ ᱚᱱᱮ ᱵᱟᱹᱫᱽ ᱠᱚᱨᱮ ᱫᱟᱜ ᱢᱮᱱᱟᱜ ᱠᱟᱜᱼᱟ, ᱢᱮᱱᱠᱷᱟᱱ ᱵᱟᱹᱫᱽ ᱨᱮ ᱪᱟᱥ ᱜᱮ ᱵᱟᱠᱚ ᱪᱟᱥ ᱠᱟᱜᱼᱟ᱾ ᱢᱮᱱᱫᱚ ᱥᱟᱱᱛᱟᱲᱟᱜ ᱥᱤᱥᱴᱮᱢ ᱫᱚ ᱱᱚᱜᱼᱚᱭ ᱱᱚᱝᱠᱟ ᱜᱮ, ᱫᱟᱜ ᱛᱟᱦᱮᱸ ᱛᱩᱞᱩᱡ ᱵᱟᱠᱚ ᱪᱟᱥᱟ, ᱟᱹᱲᱤᱥᱚᱜᱼᱟ ᱠᱚ᱾ ᱟᱨ ᱫᱤᱠᱩ ᱛᱟᱹᱱᱤᱡ ᱠᱷᱟᱱ ᱫᱚ ᱱᱮ ᱛᱮᱫᱚ ᱠᱚ ᱪᱟᱥ ᱦᱩᱭ ᱠᱮᱭᱟ᱾ ᱪᱮᱫᱟᱜ ᱥᱮ ᱫᱤᱠᱩ ᱮᱨᱤᱭᱟ ᱡᱟᱦᱟᱸ ᱠᱚᱨᱮ ᱫᱤᱠᱩ ᱦᱮᱱᱟᱜ ᱠᱚᱣᱟ, ᱟᱨ ᱱᱚᱝᱠᱟ ᱡᱩᱫᱤ ᱫᱟᱜ ᱠᱚ ᱠᱮᱱᱟᱞ ᱠᱚᱨᱮᱱᱟᱜ ᱫᱟᱜ ᱠᱚ ᱩᱱᱠᱩ ᱴᱷᱮᱡ ᱥᱮᱴᱮᱨ ᱠᱚᱜᱼᱟ, ᱛᱚᱵᱮ ᱩᱱᱠᱩ ᱫᱚ ᱤᱨ ᱨᱟᱠᱟᱵ ᱠᱮᱜᱼᱟ ᱠᱚ, ᱥᱚᱸᱜᱮ ᱜᱮ ᱛᱚᱲᱟ ᱠᱚᱠᱚ ᱜᱤᱰᱤ ᱛᱟᱨᱟᱭᱟ ᱟᱨ ᱠᱚ ᱪᱟᱥ ᱛᱟᱨᱟᱭᱟ᱾ ᱥᱚᱸᱜᱮ ᱜᱮ᱾ ᱥᱮ ᱵᱟᱝᱟ? ᱥᱚᱸᱜᱮ ᱜᱮ ᱤᱨ ᱨᱟᱠᱟᱵ ᱟᱨ ᱥᱤ ᱛᱟᱨᱟ, ᱛᱚᱲᱟ ᱠᱚ ᱜᱤᱰᱤ ᱛᱟᱨᱟ᱾ ᱢᱮᱱᱠᱷᱟᱱ ᱟᱵᱚ ᱱᱚᱣᱟ ᱫᱚ ᱥᱟᱱᱛᱟᱲ ᱮᱨᱤᱭᱟ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱜᱚᱴᱟ ᱵᱟᱹᱫᱽ ᱨᱮᱜᱮ ᱫᱟᱜ ᱢᱮᱱᱟᱜᱼᱟ᱾ ᱱᱚᱣᱟ ᱠᱮᱱᱟᱞ ᱫᱟᱜ ᱡᱷᱚᱨᱚᱱ ᱠᱚᱛᱮ ᱜᱮ ᱫᱟᱜ ᱯᱮᱨᱮᱡ ᱟᱠᱟᱱᱟ ᱵᱟᱹᱫᱽ ᱨᱮ, ᱢᱮᱱᱠᱷᱟᱱ ᱱᱤᱛ ᱫᱷᱟᱹᱵᱤᱡ ᱛᱮ ᱪᱤᱞᱤ ᱦᱚᱸ ᱵᱟᱠᱚ ᱥᱤ ᱠᱟᱜᱼᱟ ᱥᱮ ᱪᱟᱥ ᱦᱚᱸ ᱵᱟᱠᱚ ᱪᱟᱥ ᱠᱟᱜᱼᱟ᱾ ᱟᱨᱟᱢ ᱥᱮ ᱪᱟᱥ ᱠᱚ ᱫᱟᱲᱮᱭᱟᱜ ᱠᱚᱣᱟ᱾ ᱪᱮᱫᱟᱜ ᱥᱮ ᱟᱵᱚ ᱥᱟᱱᱛᱟᱲᱟᱜ ᱪᱤᱱᱛᱟᱹ ᱫᱷᱟᱨᱟ ᱢᱟ ᱢᱤᱫ ᱫᱷᱟᱣ ᱪᱟᱥ ᱛᱮᱜᱮ ᱵᱚᱱ ᱦᱩᱭᱩᱜ ᱠᱟᱱᱟ ᱢᱤᱫ ᱥᱮᱨᱢᱟ, ᱟᱫᱚ ᱪᱮᱫᱟᱜ ᱮᱢ ᱪᱟᱥᱟ, ᱤᱱᱟᱹ ᱠᱷᱟᱱ ᱜᱮ ᱜᱟᱱᱚᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱮ ᱜᱚ, ᱚᱠᱟᱭᱮᱱᱟ ᱵᱤᱱ? ᱦᱮᱸ? ᱦᱟᱯᱮ, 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 ᱱᱚᱰᱮ ᱦᱤᱡᱩᱜ ᱵᱤᱱ, ᱟᱬᱜᱚ ᱜᱚᱫᱚᱜ ᱠᱟᱱᱟ ᱠᱤᱱ᱾ ᱦᱤᱡᱩᱜ ᱵᱤᱱ, ᱦᱤᱡᱩᱜ ᱵᱤᱱ᱾ ᱱᱚᱜᱼᱚᱭ ᱠᱤᱱ ᱨᱟᱠᱟᱵ ᱠᱟᱱᱟ, ᱚᱠᱟ ᱞᱮᱠᱟ ᱠᱤᱱ ᱧᱮᱞᱚᱜ ᱠᱟᱱᱟ᱾ ᱫᱮᱞᱟ, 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 ᱫᱮᱞᱟ᱾ ᱪᱮᱫ ᱠᱟᱛᱷᱟ? ᱯᱷᱳᱴᱳ ᱵᱚᱱ ᱩᱴᱷᱟᱹᱜᱼᱟ, ᱫᱮᱞᱟ ᱱᱚᱛᱮ ᱧᱚᱜ᱾ ᱚ, ᱯᱷᱳᱴᱳ? ᱦᱳᱭ᱾ ᱛᱚ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛ ᱫᱚ ᱪᱮᱛᱟᱱ ᱨᱮ ᱢᱮᱱᱟᱜ ᱞᱮᱭᱟ ᱡᱷᱚᱛᱚ ᱦᱚᱲ᱾ ᱵᱤᱴᱤ ᱫᱚ ᱯᱩᱨᱟᱹᱭ ᱡᱟᱹᱯᱤᱫ ᱥᱟᱱᱟᱭᱮ ᱠᱟᱱᱟ, ᱪᱮᱛᱟᱱ ᱨᱮ ᱱᱟᱥᱮ ᱱᱟᱥᱮ ᱦᱟᱣᱟ ᱵᱟᱡᱟᱜ ᱠᱟᱱᱟ, ᱟᱫᱚᱭ ᱨᱟᱹᱜᱤᱜ ᱠᱟᱱᱟᱭ᱾ ᱟᱨ ᱛᱮᱨᱫᱮᱡ ᱠᱟᱜᱼᱟᱭ, ᱥᱤᱛᱩᱝ ᱦᱚᱸ ᱵᱟᱡᱟᱜ ᱠᱟᱱᱟ, ᱱᱟᱥᱮᱱᱟᱜ ᱩᱨᱜᱩᱢ ᱥᱟᱺᱦᱤᱡ ᱵᱩᱡᱷᱟᱹᱜ ᱠᱟᱱᱟ᱾ ᱫᱩᱱᱫᱩᱨᱩ ᱠᱟᱜᱼᱟᱭ᱾ ᱦᱳᱭ, ᱟᱫᱚ ᱵᱤᱴᱤ ᱫᱚᱭ ᱨᱟᱹᱜᱤᱜ ᱠᱟᱱᱟ, ᱞᱟᱹᱭᱮᱫᱼᱟᱭ, "ᱪᱮᱛᱟᱱ ᱥᱮᱱ ᱠᱤᱱ ᱤᱫᱤ ᱠᱤᱫᱤᱧᱟ, ᱧᱮᱞ ᱦᱚᱪᱚᱧ ᱠᱟᱱᱟ ᱠᱤᱱ ᱪᱮᱫ ᱠᱚᱛᱟᱨ᱾" ᱛᱚ ᱱᱚᱜᱼᱚᱭ ᱱᱚᱣᱟ ᱠᱮᱱᱟᱞ ᱯᱮ ᱧᱮᱞ ᱠᱮᱫ ᱛᱟᱵᱚᱱᱟ, ᱱᱚᱣᱟ ᱠᱮᱱᱟᱞ ᱧᱮᱞ ᱦᱚᱪᱚ ᱵᱟᱠᱷᱨᱟ ᱜᱮ ᱱᱚᱛᱮ ᱞᱤᱧ ᱦᱮᱡ ᱞᱮᱱᱟ᱾ ᱦᱳᱭ, ᱟᱹᱰᱤ ᱵᱮᱥ ᱟᱞᱮ ᱥᱮᱫᱟᱜ ᱠᱮᱱᱟᱞ ᱠᱟᱱᱟ ᱱᱚᱣᱟ ᱫᱚ, ᱟᱞᱮ ᱮᱨᱤᱭᱟ, ᱢᱮᱱᱫᱚ ᱨᱟᱥᱜᱳᱵᱤᱱᱫᱽᱯᱩᱨ ᱵᱞᱚᱠ ᱟᱞᱮ ᱮᱨᱤᱭᱟ ᱦᱟᱸᱜ ᱡᱟᱦᱟᱸ, ᱚᱱᱟ ᱮᱨᱤᱭᱟ ᱨᱮᱱᱟᱜ ᱠᱮᱱᱟᱞ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱮᱴᱟᱜ ᱫᱤᱥᱚᱢ ᱠᱚᱨᱮ ᱚᱠᱟ ᱥᱮᱫ ᱠᱚᱨᱮ, ᱢᱮᱱᱫᱚ ᱡᱷᱟᱲᱠᱷᱚᱸᱰ ᱟᱨ ᱵᱟᱝ ᱦᱟᱱᱛᱮ ᱟᱥᱟᱢ ᱥᱮᱱ, ᱳᱭᱮᱥᱴ ᱵᱮᱝᱜᱚᱞ ᱥᱮᱱ, ᱚᱠᱟ ᱠᱚᱨᱮ ᱠᱮᱱᱟᱞ ᱠᱚ, ᱟᱯᱮ ᱠᱮᱱᱟᱞ ᱨᱮᱱᱟᱜ ᱥᱩᱵᱤᱫᱷᱟ ᱠᱚᱯᱮ ᱧᱟᱢᱮᱫᱼᱟ ᱥᱮ ᱵᱟᱝᱟ, ᱠᱚᱢᱮᱱᱴ ᱠᱟᱛᱮ ᱵᱟᱰᱟᱭ ᱦᱚᱪᱚ ᱞᱮᱯᱮ᱾ ᱴᱷᱤᱠ ᱜᱮᱭᱟ ᱛᱚᱵᱮ, ᱟᱨ ᱞᱟᱛᱟᱨ ᱥᱮᱱ ᱵᱚᱱ ᱥᱮᱱᱚᱜᱼᱟ, ᱫᱟᱜ ᱠᱟᱹᱴᱤᱡ ᱵᱚᱱ ᱴᱚᱪ ᱧᱚᱜᱟ᱾ ᱚᱠᱟ ᱞᱮᱠᱟ ᱵᱩᱡᱷᱟᱹᱜ ᱠᱟᱱᱟ, ᱨᱮᱭᱟᱲ ᱥᱮ ᱩᱨᱜᱩᱢ ᱧᱚᱜ? ᱱᱚᱸᱰᱮ ᱠᱷᱚᱡ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱰᱨᱳᱱ ᱠᱮᱢᱮᱨᱟ ᱛᱮ ᱥᱚᱴ ᱞᱮᱠᱟ ᱧᱮᱞᱚᱜ ᱠᱟᱱᱟ᱾ ᱱᱚᱜᱼᱚᱭ ᱪᱮᱛᱟᱱ ᱠᱷᱚᱱ ᱰᱨᱳᱱ ᱥᱚᱴ ᱤᱧ ᱫᱮᱠᱷᱟᱣ ᱟᱯᱮ ᱠᱟᱱ ᱛᱟᱵᱚᱱᱟ᱾ ᱱᱚᱝᱠᱟᱛᱮ ᱠᱮᱱᱟᱞ ᱪᱟᱹᱞᱩᱭᱮᱱᱟ, ᱦᱟᱱᱮ ᱦᱟᱱᱛᱮ ᱨᱮ ᱜᱟᱹᱰᱤ ᱛᱤᱸᱜᱩ ᱟᱠᱟᱱᱟ, ᱱᱚᱝᱠᱟᱛᱮ ᱯᱩᱨᱟᱹ ᱯᱷᱩᱞ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱮ ᱜᱚ, ᱥᱩᱨᱛᱮ, ᱥᱩᱨᱛᱮ ᱦᱤᱡᱩᱜ ᱵᱤᱱ, ᱱᱚᱰᱮ ᱥᱩᱨᱛᱮ, ᱱᱚᱰᱮ ᱥᱩᱨᱛᱮ ᱦᱤᱡᱩᱜ ᱵᱤᱱ᱾ ᱤᱧ ᱪᱮᱛᱟᱱ ᱠᱷᱚᱱ, ᱟᱹᱵᱤᱱ ᱞᱟᱛᱟᱨ ᱠᱷᱚᱱ ᱨᱚᱯᱚᱲ ᱵᱤᱱ, ᱦᱮᱸ? ᱦᱮᱸ, ᱦᱤᱡᱩᱜ ᱵᱤᱱ᱾ ᱪᱮᱫ ᱠᱟᱛᱷᱟ? ᱟᱹᱵᱤᱱ ᱫᱚ ᱢᱩᱡ ᱞᱮᱠᱟᱧ ᱧᱮᱞᱮᱫ ᱵᱤᱱᱟ᱾ ᱦᱮᱸ᱾ ᱦᱳᱭ, ᱚᱱᱠᱟ᱾ ᱥᱟᱵ ᱠᱟᱛᱮ ᱪᱟᱯᱟᱫ ᱜᱤᱰᱤ ᱞᱤᱧᱟ᱾ ᱦᱮᱸ, ᱚᱱᱠᱟ ᱚᱸᱰᱮ ᱠᱷᱚᱡ ᱢᱟ ᱞᱟᱹᱭ ᱵᱤᱱ᱾ ᱪᱮᱫ ᱞᱤᱧ ᱞᱟᱹᱭᱟ? ᱪᱮᱫ ᱵᱤᱱ ᱧᱮᱞ ᱠᱮᱜᱼᱟ? ᱠᱮᱱᱟᱞ ᱟᱞᱮ ᱥᱮᱫ ᱨᱮ ᱡᱟᱦᱟᱸ ᱵᱮᱱᱟᱣ ᱟᱠᱟᱫ ᱠᱚ, ᱱᱚᱣᱟ ᱛᱤᱥ ᱦᱚᱸ ᱵᱟᱹᱞᱤᱧ ᱧᱮᱞ ᱟᱠᱟᱫᱼᱟ, ᱛᱮᱦᱮᱧ ᱯᱷᱟᱥᱴ ᱴᱟᱭᱤᱢ ᱞᱤᱧ ᱧᱮᱞᱮᱫᱼᱟ᱾ ᱱᱚᱝᱠᱟ ᱞᱚᱠ ᱥᱤᱥᱴᱮᱢ ᱵᱤᱱ ᱧᱮᱞ ᱞᱮᱜᱼᱟ? ᱵᱟᱝᱟ, ᱵᱟᱝᱟ᱾ ᱠᱮᱱᱟᱞ ᱨᱮ ᱫᱟᱜ ᱚᱠᱟ ᱞᱮᱠᱟ ᱠᱚ ᱵᱚᱱᱫᱟ, ᱚᱠᱟ ᱞᱮᱠᱟ ᱠᱚ ᱟᱲᱟᱜᱟ? ᱚᱦᱚᱸ, ᱵᱟᱹᱞᱤᱧ ᱧᱮᱞ ᱠᱟᱜ ᱛᱟᱦᱮᱸᱫ, ᱛᱮᱦᱮᱧ ᱯᱷᱟᱥᱴ ᱴᱟᱭᱤᱢ ᱞᱤᱧ ᱧᱮᱞ ᱯᱷᱟᱥᱴ ᱴᱟᱭᱤᱢ ᱵᱤᱱ ᱧᱮᱞ ᱠᱮᱜᱼᱟ᱾ ᱫᱟᱜ ᱚᱠᱟ ᱞᱮᱠᱟ ᱠᱚ ᱜᱷᱮᱨᱟᱭᱮᱜᱼᱟ᱾ ᱦᱮᱸ, ᱟᱹᱰᱤ ᱦᱟᱦᱟᱲᱟ ᱜᱮ ᱵᱩᱡᱷᱟᱹᱣᱮᱜᱼᱟ, ᱱᱚᱣᱟ ᱫᱟᱜ ᱠᱚ ᱜᱷᱮᱨᱟᱣ ᱫᱟᱲᱮᱭᱟᱜ ᱠᱟᱱᱟ᱾ ᱱᱚᱣᱟ ᱡᱩᱫᱤ ᱠᱚ ᱛᱩᱞ ᱜᱚᱫ ᱠᱟᱜᱼᱟ, ᱟᱫᱚ ᱫᱟᱜ ᱮ ᱯᱟᱥᱟᱭ, ᱟᱫᱚ ᱦᱟᱱᱛᱮ ᱪᱟᱞᱟᱜᱼᱟ, ᱟᱫᱚ ᱠᱚ ᱪᱟᱥᱟ, ᱵᱩᱡᱷᱟᱹᱣ᱾ ᱟᱹᱰᱤ ᱪᱚᱨᱚᱠ ᱞᱳᱠᱮᱥᱚᱱ ᱧᱮᱞᱚᱜ ᱠᱟᱱᱟ ᱱᱚᱰᱮ᱾ ᱟᱨ ᱢᱤᱫ ᱡᱚᱠᱷᱟ ᱡᱩᱫᱤ ᱟᱞᱵᱚᱢ ᱠᱚ ᱞᱟᱝ ᱥᱩᱴᱤᱝᱟ ᱥᱮ, ᱱᱚᱰᱮ ᱞᱟᱝ ᱦᱤᱡᱩᱜᱼᱟ᱾ ᱟᱫᱚ ᱫᱩᱠ ᱨᱮᱱᱟᱜ ᱠᱟᱛᱷᱟ ᱦᱩᱭᱩᱜ ᱠᱟᱱᱟ, ᱱᱚᱜᱼᱚ ᱱᱚᱝᱠᱟ ᱫᱟᱜ ᱛᱟᱦᱮᱸ ᱛᱩᱞᱩᱡ ᱱᱚᱣᱟ ᱵᱟᱹᱫᱽ ᱠᱚ ᱵᱟᱠᱚ ᱪᱟᱥᱮᱜᱼᱟ, ᱟᱫᱚ ᱟᱹᱰᱤ ᱫᱩᱠ ᱵᱩᱡᱷᱟᱹᱜ ᱠᱟᱱᱟ᱾ ᱢᱤᱫ ᱜᱟᱹᱰᱤ ᱥᱮᱱᱚᱜ ᱠᱟᱱᱟ, ᱚᱱᱟ ᱵᱚᱱ ᱧᱮᱞ ᱫᱟᱲᱮᱭᱟᱜᱼᱟ ᱰᱨᱳᱱ ᱥᱚᱴ ᱛᱮ ᱪᱮᱛᱟᱱ ᱠᱷᱚᱡ᱾ ᱚᱱᱮ ᱵᱚᱱ ᱧᱮᱞ ᱫᱟᱲᱮᱭᱟᱜ ᱠᱟᱱᱟ, ᱚᱱᱮ ᱜᱟᱹᱰᱤ ᱢᱤᱫ ᱥᱮᱱᱚᱜ ᱠᱟᱱᱟ᱾ ᱚᱱᱮ ᱜᱟᱹᱰᱤ ᱦᱩᱰᱤᱧ ᱦᱩᱰᱤᱧ ᱧᱮᱞᱚᱜ ᱠᱟᱱᱟ, ᱯᱮ ᱧᱮᱞ ᱫᱟᱲᱮᱭᱟᱜ ᱠᱟᱱ ᱛᱟᱵᱚᱱᱟ᱾ ᱡᱩᱢ ᱧᱚᱜ ᱦᱩᱭᱩᱜᱼᱟ᱾ ᱱᱚᱰᱮ ᱜᱮ ᱦᱟᱸᱜ ᱠᱚ ᱟᱹᱪᱩᱨᱟ, ᱱᱚᱝᱠᱟ ᱛᱮᱠᱚ ᱟᱹᱪᱩᱨ ᱠᱮᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱯᱤᱠᱚᱯ ᱛᱮ ᱦᱚᱲ ᱠᱚ ᱥᱟᱜᱟᱲ ᱠᱟᱜ ᱠᱚᱣᱟ, ᱞᱟᱫᱮ ᱠᱟᱛᱮᱫ ᱠᱚ ᱤᱫᱤᱭᱮᱫ ᱠᱚᱣᱟ ᱠᱚ, ᱟᱹᱠᱷᱨᱤᱧ ᱠᱚ ᱞᱟᱹᱜᱤᱫᱼᱟ᱾ ᱟᱹᱠᱷᱨᱤᱧ ᱠᱚᱣᱟ ᱠᱚ᱾ ᱵᱚᱛᱚᱨ ᱦᱚᱪᱚᱭᱮᱫ ᱞᱤᱧᱟ᱾ ᱦᱮᱸ, ᱟᱹᱠᱷᱨᱤᱧ ᱠᱚᱣᱟ ᱠᱚ᱾ ᱱᱩᱠᱩ ᱫᱚ ᱡᱟᱦᱟᱸ ᱠᱚᱨᱮ ᱦᱚᱲ ᱠᱚ ᱧᱮᱞᱮᱫ ᱠᱚᱣᱟ ᱠᱚ, ᱥᱟᱵᱮᱫ ᱠᱚᱣᱟ ᱠᱚ, ᱞᱟᱫᱮ ᱫᱮᱡᱮᱫ ᱠᱚᱣᱟ ᱟᱨ ᱠᱚ ᱟᱹᱠᱷᱨᱤᱧ ᱦᱚᱴᱚ ᱠᱟᱠᱚ ᱠᱟᱱᱟ᱾ ᱦᱮᱸ? ᱚ, ᱴᱷᱤᱠ ᱜᱮᱭᱟ ᱛᱚᱵᱮ, ᱱᱤᱛᱚᱜ ᱟᱬᱜᱚ ᱦᱩᱭᱩᱜᱼᱟ ᱞᱟᱛᱟᱨ ᱥᱮᱱ᱾ ᱦᱳᱭ, ᱫᱮᱞᱟ, ᱫᱮᱞᱟ᱾ ᱥᱟᱱᱟᱢ ᱠᱚ ᱱᱤᱛᱚᱜ ᱫᱚ ᱦᱟᱸᱜ ᱥᱤᱲᱤ ᱥᱩᱨ ᱥᱮᱴᱮᱨ ᱦᱩᱭ ᱟᱠᱟᱱᱟ᱾ ᱫᱟᱜ ᱥᱩᱨ ᱥᱮᱱ ᱦᱩᱭᱩᱜᱼᱟ, ᱧᱮᱞᱟᱵᱚᱱ ᱦᱟᱸᱜ᱾ ᱟᱨ ᱦᱟᱱᱛᱮ ᱨᱮ ᱵᱤᱴᱤ ᱛᱟᱹᱠᱤᱱ ᱦᱮᱱᱟᱜ ᱠᱤᱱᱟ᱾ ᱮ ᱜᱚ, ᱟᱬᱜᱚᱱ ᱢᱮ, ᱟᱬᱜᱚᱱ ᱢᱮ᱾ ᱵᱚᱛᱚᱨ ᱜᱮ ᱵᱩᱡᱷᱟᱹᱜ ᱠᱟᱱᱟ᱾ ᱵᱚᱛᱚᱨ ᱵᱩᱡᱷᱟᱹᱜ ᱠᱟᱱᱟ? ᱵᱟᱝᱟ, ᱵᱟᱝᱟ, ᱟᱬᱜᱚᱱ ᱢᱮ, ᱚᱱᱠᱟᱛᱮ ᱜᱟᱱᱚᱜ ᱜᱮᱭᱟ᱾ ᱪᱚᱞᱚ, ᱪᱚᱞᱚ᱾ ᱵᱟᱹᱭ ᱵᱟᱹᱭ ᱛᱮ, ᱵᱟᱹᱭ ᱵᱟᱹᱭ ᱛᱮ᱾ ᱵᱟᱝᱟ, ᱵᱟᱝᱟ, ᱵᱟᱢ ᱪᱤᱠᱟᱹᱜᱼᱟ᱾ ᱪᱚᱞᱚ ᱥᱮ, ᱦᱮᱸ, ᱦᱮᱸ, ᱵᱟᱹᱭ ᱵᱟᱹᱭ ᱛᱮ᱾ ᱱᱚᱰᱮ ᱜᱮ ᱯᱮ ᱫᱤᱱ ᱜᱚᱫ ᱠᱟᱜ ᱢᱮ᱾ ᱱᱚᱜᱼᱚᱭ ᱱᱚᱝᱠᱟ ᱯᱟᱨᱟ ᱠᱮᱱᱟᱞ ᱚᱠᱚᱭ ᱴᱷᱮᱡ ᱵᱟᱹᱱᱩᱜᱼᱟ, ᱩᱱᱠᱩ ᱫᱚ ᱟᱬᱜᱚ ᱦᱚᱸ ᱵᱟᱠᱚ ᱵᱟᱰᱟᱭᱟ᱾ ᱟᱨ ᱠᱮᱱᱟᱞ ᱚᱠᱚᱭ ᱠᱚᱴᱷᱮᱡ ᱛᱟᱦᱮᱸ ᱠᱚᱜᱼᱟ, ᱠᱮᱱᱟᱞ ᱡᱟᱦᱟᱸᱭ ᱚᱲᱟᱜ ᱥᱩᱨ ᱨᱮ ᱛᱟᱦᱮᱱᱟ, ᱩᱱᱠᱩ ᱫᱚ ᱵᱮᱥ ᱴᱷᱤᱠ ᱠᱚ ᱵᱟᱰᱟᱭᱟ ᱚᱠᱟ ᱞᱮᱠᱟ᱾ ᱟᱬᱜᱚᱱ, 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 ᱞᱟᱛᱟᱨ ᱟᱬᱜᱚᱱ᱾ ᱦᱮᱸ? ᱪᱚᱞᱚ ᱥᱮ, ᱫᱟᱜ ᱚᱠᱟ ᱞᱮᱠᱟ ᱵᱩᱡᱷᱟᱹᱜ ᱠᱟᱱᱟ? ᱦᱮᱸ? ᱨᱟᱵᱟᱝ ᱠᱟᱱᱟ᱾ ᱨᱟᱵᱟᱝ? ᱨᱮᱭᱟᱲ ᱠᱟᱱᱟ? ᱦᱮᱸ᱾ ᱦᱮᱸ ᱥᱮ? ᱟᱬᱜᱚᱱ ᱛᱮ ᱴᱚᱪ ᱢᱮ, ᱛᱤ ᱛᱮ ᱥᱟᱵ ᱢᱮ᱾ ᱨᱮᱭᱟᱲ ᱜᱮ ᱵᱩᱡᱷᱟᱹᱜ ᱠᱟᱱᱟ? ᱦᱚᱸ, ᱫᱚᱢᱮ ᱨᱮᱭᱟᱲ᱾ ᱠᱷᱩᱵ ᱨᱮᱭᱟᱲ ᱵᱩᱡᱷᱟᱹᱜ ᱠᱟᱱᱟ᱾ ᱛᱚ ᱪᱮᱫᱟᱜ ᱥᱮ ᱛᱚᱸᱵᱟ ᱫᱟᱜ ᱠᱟᱱᱟ ᱥᱮ, ᱛᱚᱸᱵᱟ ᱟᱠᱟᱱᱟ, ᱚᱱᱟ ᱠᱷᱟᱹᱛᱤᱨ ᱨᱮᱭᱟᱲ ᱜᱮ ᱵᱩᱡᱷᱟᱹᱜ ᱠᱟᱱᱟ᱾ ᱟᱨ ᱞᱤᱸᱡᱤ ᱫᱟᱜ ᱠᱷᱟᱱ ᱫᱚ ᱚᱱᱠᱟ ᱵᱟᱝ ᱨᱮᱭᱟᱲ ᱠᱚᱜᱼᱟ ᱯᱟᱞᱮ, ᱥᱤᱥᱤᱨ ᱠᱚ ᱧᱩᱨᱩᱜ ᱠᱟᱱᱟ᱾ ᱴᱷᱤᱠ ᱜᱮᱭᱟ ᱛᱚᱵᱮ, ᱧᱮᱞ ᱠᱮᱫ ᱛᱟᱵᱚᱱᱟᱯᱮ᱾ ᱤᱧ ᱦᱚᱸ ᱠᱟᱹᱴᱤᱡ ᱥᱩᱨᱤᱧ ᱪᱟᱞᱟᱜᱼᱟ, ᱟᱯᱮ ᱛᱟᱦᱮᱸ ᱦᱟᱛᱟᱲᱚᱜ ᱢᱮ, ᱤᱧᱤᱧ ᱥᱮᱱᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱢᱩᱡ ᱞᱮᱠᱟᱢ ᱧᱮᱞᱚᱜ ᱠᱟᱱᱟ ᱱᱚᱛᱮ ᱠᱷᱚᱡ ᱢᱟ᱾ ᱢᱩᱡ ᱞᱮᱠᱟ ᱥᱟᱵ ᱠᱟᱛᱮ ᱪᱟᱵᱟᱜ ᱠᱟᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱫᱟᱜ ᱜᱷᱟᱴ ᱥᱮᱴᱮᱨ ᱦᱩᱭᱱᱟ᱾ ᱤᱧ ᱦᱚᱸ ᱠᱟᱹᱴᱤᱡ ᱫᱟᱜ ᱤᱧ ᱴᱚᱪ ᱧᱚᱜᱟ, ᱚᱠᱟ ᱞᱮᱠᱟ ᱵᱩᱡᱷᱟᱹᱜ ᱠᱟᱱᱟ᱾ ᱱᱚᱜᱼᱚᱭ ᱱᱚᱛᱮ ᱨᱮ ᱢᱤᱫ ᱯᱚᱞᱚ ᱞᱮᱠᱟᱱᱟᱜ ᱢᱮᱱᱟᱜᱼᱟ᱾ ᱛᱚ ᱥᱟᱱᱟᱢ ᱠᱚ, ᱛᱮᱦᱮᱧᱟᱜ ᱵᱷᱤᱰᱤᱭᱳ ᱫᱚ ᱦᱟᱸᱜ ᱱᱤᱝᱠᱟᱹ ᱜᱮ, ᱵᱟᱹᱲᱛᱤ ᱵᱟᱹᱞᱤᱧ ᱢᱟᱨᱟᱝᱟ᱾ ᱦᱳᱭ᱾ ᱟᱨ ᱟᱹᱰᱤ ᱜᱷᱟᱹᱲᱤᱡ ᱦᱩᱭᱮᱱᱟ, ᱧᱮᱞ ᱦᱚᱪᱚ ᱠᱮᱫ ᱯᱮ ᱛᱟᱵᱚᱱᱟᱞᱤᱧ ᱠᱮᱱᱟᱞ ᱠᱚ, ᱯᱩᱨᱟᱹ ᱠᱮᱱᱟᱞ ᱥᱤᱥᱴᱮᱢ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾